ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱧᱮᱞ ᱯᱮ ᱪᱮᱫ ᱞᱮᱠᱟᱭ ᱫᱟᱜ ᱮᱫᱟ, ᱢᱟᱱᱮ ᱠᱷᱟᱹᱨᱟᱹᱭ ᱨᱮ ᱫᱟᱜ ᱯᱮᱨᱮᱡ ᱪᱟᱵᱟ ᱟᱠᱟᱫᱟ᱾ ᱠᱟᱹᱴᱤᱡ ᱯᱷᱟᱸᱠᱟ ᱟᱠᱟᱫ ᱛᱤᱧ ᱛᱟᱥᱮ ᱞᱮᱫᱟ ᱟᱨ ᱛᱤᱦᱤᱧ ᱫᱚ ᱤᱧᱟᱹᱜ ᱠᱷᱟᱱ ᱯᱷᱟᱸᱠᱟᱭᱮᱫᱟ, ᱫᱟᱠᱟ ᱦᱚᱸ ᱟᱹᱣᱨᱤᱧ ᱪᱚᱸᱫᱟᱭᱟ ᱮᱠᱷᱚᱱᱳ᱾ ᱟᱨ ᱱᱚᱜᱼᱚᱭ ᱯᱮ ᱧᱮᱞ ᱮᱫᱟ, ᱢᱟᱱᱮ ᱮᱛᱚ ᱫᱟᱜ ᱫᱟ, ᱮᱛᱚᱭ ᱫᱟᱜ ᱫᱟ, ᱡᱟᱢᱟ ᱯᱟᱢᱟ ᱜᱮ ᱮᱠᱫᱚᱢ ᱵᱟᱝ ᱨᱚᱦᱚᱲᱚᱜ ᱠᱟᱱᱟ᱾ ᱟᱨ ᱢᱮᱨᱚᱢ ᱚᱱᱛᱮ ᱨᱮ ᱢᱮᱱᱟᱜ ᱠᱚᱣᱟ, ᱩᱱᱠᱩ ᱮᱢᱟ ᱠᱚ ᱦᱩᱭᱩᱜᱼᱟ ᱯᱟᱞᱟ, ᱟᱹᱜᱩ ᱠᱚᱨᱟ ᱜᱮ ᱢᱮᱱᱟᱜᱼᱟ, ᱚᱱᱟ ᱠᱚᱧ ᱮᱢᱟ ᱠᱚᱣᱟ᱾ ᱫᱟᱠᱟ ᱫᱚ ᱛᱮᱦᱮᱧ ᱵᱟᱹᱧ ᱪᱚᱸᱫᱟ ᱟᱠᱟᱫᱟ, ᱥᱮᱛᱟᱜ ᱨᱮ ᱠᱷᱟᱹᱡᱟᱹᱲᱤ ᱡᱚᱢ ᱦᱩᱭᱩᱜ ᱠᱟᱱᱟ᱾ ᱢᱟᱱᱮ ᱟᱹᱞᱤᱧ ᱫᱚᱞᱤᱧ ᱡᱚᱢ ᱠᱟᱫᱟ ᱥᱟᱱᱟ ᱛᱷᱟᱹᱞᱤ, ᱵᱟᱵᱟ ᱟᱡ ᱵᱟᱵᱟ ᱫᱚ ᱟᱹᱣᱨᱤ ᱡᱚᱢᱟᱭ, ᱡᱚᱢᱟᱭ᱾ ᱚᱱᱟᱜᱮ ᱢᱮᱨᱚᱢ ᱯᱟᱞᱟᱧ ᱮᱢᱟ ᱠᱚ ᱜᱮ, ᱫᱟᱠᱟ ᱠᱚ ᱪᱚᱸᱫᱟᱭ ᱦᱩᱭᱩᱜᱼᱟ᱾ ᱱᱤᱛᱚᱜ ᱫᱚ ᱵᱟᱹᱞᱤᱧ ᱪᱚᱸᱫᱟᱭᱟ, ᱮᱢᱱᱤ ᱛᱮᱜᱮ 9ᱴᱟ ᱵᱟᱡᱟᱣ ᱠᱟᱱᱟ᱾ ᱥᱳᱲᱮ ᱠᱚ ᱟᱹᱜᱩᱭ ᱦᱩᱭᱩᱜᱼᱟ, ᱛᱟᱨᱯᱚᱨᱮ ᱪᱚᱸᱫᱟ ᱦᱩᱭᱩᱜᱼᱟ᱾ ᱦᱮᱡ ᱟᱠᱟᱱᱟᱭ ᱥᱮ ᱵᱟᱝ ᱱᱟᱜ ᱠᱷᱟᱱ, ᱡᱩᱫᱤ ᱥᱳᱲᱮ ᱟᱹᱜᱩᱭᱤᱡ ᱵᱟᱭ ᱦᱮᱡ ᱟᱠᱟᱱᱟ, ᱛᱟᱦᱚᱞᱮ ᱛᱚᱣᱟ ᱟᱹᱜᱩ ᱫᱚ ᱪᱟᱞᱟᱣ ᱜᱮ ᱦᱩᱭᱩᱜᱼᱟ᱾ ᱛᱟᱨᱯᱚᱨᱮ ᱦᱮᱡ ᱠᱟᱛᱮ ᱫᱟᱠᱟ ᱠᱚᱧ ᱪᱚᱸᱫᱟᱭᱟ᱾ ᱟᱨ ᱢᱮᱨᱚᱢ ᱫᱚᱢᱮ ᱠᱚ ᱜᱳᱞ ᱟᱠᱟᱫ ᱛᱟᱞᱮᱭᱟ ᱩᱱᱠᱩ ᱦᱟᱱᱛᱮ ᱨᱮ᱾ ᱚᱸᱰᱮ ᱟᱹᱜᱩ ᱠᱚᱨᱟ ᱢᱮᱱᱟᱜᱼᱟ ᱯᱟᱞᱟ, ᱚᱱᱟᱜᱮ ᱦᱚᱸᱜᱼᱚ ᱱᱚᱸᱰᱮᱧ ᱟᱠᱟᱣ ᱟᱠᱚ ᱱᱚᱣᱟ ᱫᱟᱨᱮ ᱨᱮ᱾ ᱟᱨ ᱵᱮᱪᱟᱨᱟ ᱪᱮᱫ ᱞᱮᱠᱟ ᱠᱚ ᱠᱚᱭᱚᱜ ᱵᱟᱲᱟᱭᱮᱫ ᱛᱟᱞᱮᱭᱟ᱾ ᱱᱤᱛ ᱨᱮ ᱢᱤᱫᱴᱮᱡ ᱠᱚᱭᱚᱜ ᱠᱟᱫᱟᱭ᱾ ᱛᱤᱧ ᱮᱢᱟ ᱠᱚᱜᱮ᱾ ᱟᱨ ᱩᱱᱤ ᱴᱤᱡ ᱯᱷᱟᱸᱠᱟ ᱨᱮᱞᱮ ᱛᱚᱞ ᱠᱟᱫᱮᱭᱟ, ᱚᱸᱰᱮᱧ ᱵᱟᱭᱮᱭᱟ᱾ ᱱᱚᱜᱼᱚᱭ ᱱᱤᱛᱚᱜ ᱤᱧ ᱪᱟᱞᱟᱜ ᱞᱟᱹᱜᱤᱫ ᱥᱳᱲᱮ ᱟᱨ ᱛᱚᱣᱟ ᱟᱹᱜᱩ᱾ ᱥᱳᱲᱮ ᱫᱚ ᱦᱮᱡ ᱠᱟᱱᱟᱭ ᱥᱮ ᱵᱟᱝ ᱱᱟᱜ ᱠᱷᱟᱱ ᱡᱟᱹᱱᱤ ᱱᱤ᱾ ᱟᱯᱟᱛᱚᱛᱚ ᱵᱟᱨᱭᱟ ᱴᱤᱯᱤᱱ ᱜᱤᱧ ᱤᱫᱤ ᱠᱟᱜᱼᱟ, ᱡᱩᱫᱤ ᱦᱮᱡ ᱟᱠᱟᱱ ᱠᱷᱟᱱ ᱵᱷᱟᱜᱮ ᱜᱮ, ᱟᱨ ᱡᱩᱫᱤ ᱵᱟᱭ ᱦᱮᱡ ᱟᱠᱟᱱ ᱛᱚ ᱵᱷᱟᱜᱮ ᱜᱮ᱾ ᱫᱟᱜ ᱫᱟᱭ ᱥᱮ ᱪᱤᱠᱟᱹᱛᱮ ᱦᱤᱡᱩᱜᱼᱟᱭ? ᱟᱨ ᱮᱢᱱᱤ ᱛᱮᱜᱮ ᱛᱮᱦᱮᱧ ᱫᱚ ᱵᱚᱱᱫ ᱢᱮᱱᱟᱜᱼᱟ ᱞᱟᱹᱭ ᱫᱟᱠᱚ, ᱵᱟᱥ ᱵᱟᱝ ᱪᱟᱞᱟᱜ ᱠᱟᱱᱟ ᱴᱷᱤᱠ ᱴᱷᱟᱠ᱾ ᱟᱨ ᱯᱷᱳᱱ ᱫᱚ ᱪᱟᱨᱡᱽ ᱨᱤᱧ ᱫᱚᱦᱚ ᱦᱚᱴᱚ ᱠᱟᱛᱤᱧᱟ, ᱦᱮᱡ ᱠᱟᱛᱮ ᱛᱟᱨᱯᱚᱨᱮ ᱫᱟᱠᱟ ᱩᱛᱩ ᱤᱥᱤᱱ ᱦᱩᱭᱩᱜᱼᱟ᱾ ᱫᱤᱭᱮ ᱮᱱᱟᱱ ᱦᱮᱡ ᱠᱟᱛᱮ ᱠᱳᱱᱳ ᱵᱷᱤᱰᱤᱭᱳ ᱵᱟᱹᱧ ᱠᱚᱨᱟᱣ ᱠᱟᱫᱟ᱾ ᱥᱳᱱᱟᱭ ᱛᱩᱯᱩ ᱠᱮᱫᱮᱭᱟ, ᱫᱟᱠᱟᱧ ᱡᱚᱢ ᱦᱚᱪᱚ ᱠᱮᱫᱮᱭᱟ, ᱡᱟᱹᱯᱤᱫ ᱟᱠᱟᱫᱟᱭ᱾ ᱟᱨ ᱱᱤᱛᱚᱜ ᱫᱚ ᱤᱧ ᱦᱚᱸ ᱫᱟᱠᱟᱧ ᱪᱚᱸᱫᱟ ᱟᱠᱟᱫᱟ ᱟᱨᱤᱧ ᱛᱩᱯᱩᱭᱮᱱᱟ᱾ ᱟᱨ ᱮᱛᱚ ᱟᱹᱲᱤᱥ ᱜᱮ, ᱢᱟᱱᱮ ᱵᱚᱦᱚᱜ ᱤᱧ ᱵᱩᱡᱷᱟᱹᱣᱮᱫ ᱛᱤᱧ ᱛᱟᱦᱮᱸᱫ, ᱤᱱᱟᱹ ᱦᱚᱛᱮᱡ ᱛᱤᱧ ᱞᱚᱦᱚᱫ ᱠᱮᱫ ᱛᱤᱧᱟᱹ ᱫᱟᱜ ᱢᱟ, ᱵᱟᱠᱷᱟᱱ ᱫᱚ ᱵᱟᱹᱧ ᱞᱚᱦᱚᱫ ᱠᱮᱛᱤᱧᱟ᱾ ᱢᱟᱱᱮ ᱡᱚᱛᱚᱴᱟ ᱥᱚᱢᱵᱷᱚᱵ ᱵᱚᱦᱚᱜ ᱞᱚᱦᱚᱫ ᱢᱟᱱᱮ ᱵᱟᱹᱧ ᱞᱚᱦᱚᱫ ᱜᱮᱭᱟ, ᱠᱟᱨᱚᱱ ᱮᱢᱱᱤ ᱛᱮᱜᱮ ᱢᱤᱫ ᱜᱷᱟᱹᱲᱤᱡ ᱛᱮ ᱢᱟᱸᱫᱟᱜ ᱟᱭ ᱥᱮ, ᱤᱱᱟᱹ ᱦᱚᱛᱮᱡ ᱛᱮ᱾ ᱯᱷᱟᱸᱠᱟ ᱨᱮ ᱟᱨᱦᱚᱸ ᱡᱟᱢᱟ ᱠᱚᱧ ᱛᱟᱥᱮ ᱠᱟᱫᱟ ᱱᱤᱛᱚᱜ, ᱢᱟᱱᱮ ᱟᱹᱰᱤ ᱜᱷᱟᱹᱲᱤᱡ ᱮ ᱯᱷᱟᱸᱠ ᱠᱮᱫᱟ, ᱛᱚ ᱤᱱᱟᱹ ᱦᱚᱛᱮᱡ ᱛᱤᱧ ᱛᱟᱥᱮ ᱠᱟᱫᱟ᱾ ᱵᱟᱠᱷᱟᱱ ᱥᱟᱨᱟ ᱫᱤᱱᱮ ᱫᱟᱜ ᱮᱫᱟ, ᱮᱢᱚᱱᱮ ᱫᱟᱜ ᱮᱫᱟ, ᱵᱤᱨᱚᱠᱛᱚ ᱠᱚᱨ ᱜᱮ ᱵᱩᱡᱷᱟᱹᱜ ᱠᱟᱱᱟ, ᱢᱟᱱᱮ ᱡᱟᱢᱟ ᱠᱚ ᱵᱟᱝ ᱨᱚᱦᱚᱲᱚᱜ ᱠᱟᱱᱟ᱾ ᱢᱟᱱᱮ ᱦᱳᱲᱳ ᱡᱟᱦᱟᱸᱭ ᱠᱚ ᱨᱚᱦᱚᱭᱮᱫᱟ, ᱩᱱᱠᱩ ᱯᱚᱠᱠᱷᱮ ᱫᱚ ᱴᱷᱤᱠ ᱜᱮᱭᱟ ᱫᱟᱜ ᱫᱚ, ᱠᱟᱨᱚᱱ ᱫᱚ ᱫᱟᱜ ᱜᱮ ᱛᱟᱠᱚ ᱫᱚᱨᱠᱟᱨ᱾ ᱟᱨ ᱢᱟᱱᱮ ᱟᱞᱮ ᱯᱚᱠᱠᱷᱮ ᱡᱟᱦᱟᱸᱭ ᱠᱚ ᱤᱧ ᱞᱮᱠᱟᱱ ᱟᱨᱦᱚᱸ ᱜᱤᱫᱽᱨᱟᱹ ᱠᱚ ᱢᱮᱱᱟᱜ ᱠᱚ ᱛᱟᱠᱚᱣᱟ, ᱢᱟᱱᱮ ᱡᱟᱢᱟ ᱯᱮᱱᱴ ᱵᱟᱝ ᱨᱚᱦᱚᱲᱚᱜ ᱠᱟᱱ ᱛᱟᱠᱚᱣᱟ, ᱩᱱᱠᱩᱣᱟᱜ ᱵᱮᱥᱤ ᱥᱚᱢᱚᱥᱥᱟ᱾ ᱡᱟᱢᱟ ᱠᱚᱧ ᱛᱩᱫ ᱟᱠᱟᱫᱟ, ᱛᱤᱱ ᱜᱷᱟᱹᱲᱤᱡ ᱱᱟᱠᱷᱟᱱ ᱯᱷᱟᱸᱠᱟᱭᱮᱫᱟ, ᱮᱠᱮ ᱛᱮ ᱡᱟᱢᱟ ᱠᱚ ᱵᱟᱝ ᱨᱚᱦᱚᱲᱚᱜ ᱠᱟᱱᱟ᱾ ᱟᱨ ᱪᱮᱫ ᱤᱧ ᱢᱮᱛᱟ ᱯᱮᱭᱟ, ᱢᱟᱱᱮ ᱩᱱᱤ ᱫᱤᱠᱩ ᱡᱟᱦᱟᱸᱭ ᱫᱟᱜ ᱮ ᱟᱲᱟᱜ ᱟᱞᱮᱭᱟ, ᱩᱱᱤ ᱱᱤᱛᱚᱜ ᱫᱟᱜ ᱮ ᱟᱲᱟᱜ ᱟᱠᱟᱫᱟ, ᱢᱟᱱᱮ ᱡᱚᱠᱷᱚᱱ ᱛᱚᱠᱷᱚᱱ ᱟᱲᱟᱜ, ᱡᱚᱠᱷᱚᱱ ᱛᱚᱠᱷᱚᱱ᱾ ᱱᱤᱛᱚᱜ ᱵᱟᱡᱟᱜ ᱠᱟᱱᱟ 1ᱴᱟ, ᱢᱟᱱᱮ 1ᱴᱟ ᱨᱮᱜᱮ ᱟᱲᱟᱜ ᱠᱟᱫᱟᱭ, ᱦᱤᱲᱤᱧ ᱠᱟᱛᱮ ᱟᱲᱟᱜ ᱠᱟᱫᱟᱭ ᱥᱮ ᱤᱪᱪᱷᱟᱹ ᱠᱟᱛᱮ ᱟᱲᱟᱜ ᱠᱟᱫᱟᱭ ᱡᱟᱹᱱᱤ ᱱᱮ, ᱡᱚᱠᱷᱚᱱ ᱛᱚᱠᱷᱚᱱ ᱫᱟᱜ ᱟᱲᱟᱜ᱾ ᱟᱨ ᱥᱮᱛᱟᱜ ᱦᱚᱸ ᱟᱹᱰᱤ ᱜᱷᱟᱹᱲᱤᱡ ᱟᱲᱟᱜ ᱞᱮᱫᱟ, ᱟᱨ ᱱᱤᱛᱚᱜ ᱦᱚᱸ ᱟᱲᱟᱜ ᱠᱟᱫᱟ᱾ ᱛᱤᱱ ᱜᱷᱟᱹᱲᱤᱡ ᱪᱚ ᱱᱟᱜ ᱠᱷᱟᱱ ᱟᱲᱟᱜ, 2ᱴᱟ 3ᱴᱟ ᱪᱚ ᱛᱤᱱᱟᱹᱜ ᱜᱷᱟᱹᱲᱤᱡ ᱪᱚ, ᱱᱚᱣᱟ ᱠᱚᱨᱮ ᱟᱞᱮ ᱯᱮᱨᱮᱡ ᱪᱟᱵᱟᱜ ᱛᱟᱞᱮᱭᱟ᱾ ᱞᱟᱦᱟ ᱛᱮᱫᱚ ᱰᱚᱵᱷᱟᱜ ᱛᱟᱦᱮᱸ ᱠᱟᱱᱛᱮ ᱰᱚᱵᱷᱟᱜ ᱥᱮᱫ ᱫᱟᱜ ᱪᱟᱞᱟᱜ ᱠᱟᱱ ᱛᱟᱦᱮᱸᱫ, ᱰᱚᱵᱷᱟᱜ ᱡᱷᱚᱛᱚ ᱠᱚ ᱮᱥᱮᱫ ᱛᱟᱠᱚᱣᱟ ᱥᱮ, ᱤᱱᱟᱹ ᱦᱚᱛᱮᱡ ᱛᱮ ᱫᱟᱜ ᱪᱟᱞᱟᱣ ᱨᱮᱱᱟᱜ ᱡᱟᱭᱜᱟ ᱵᱟᱹᱱᱩᱜᱼᱟ᱾ ᱥᱤᱧ ᱟᱲᱟᱜ ᱞᱮᱠᱷᱟᱱ ᱛᱚ ᱵᱷᱟᱜᱮ ᱜᱮ ᱛᱩᱯᱩᱱᱟ ᱠᱚ ᱦᱚᱲ᱾ ᱱᱤᱛᱚᱜ ᱫᱚ ᱚᱠᱚᱭ ᱛᱩᱯᱩᱱᱟᱭ, ᱡᱷᱚᱛᱚ ᱢᱟᱴᱷ ᱠᱚᱨᱮ ᱢᱮᱱᱟᱜ ᱠᱚᱣᱟ᱾ ᱚᱲᱟᱜ ᱮᱛᱚ ᱫᱩᱦᱟᱹ ᱫᱩᱦᱟᱹ ᱠᱟᱱᱟ, ᱢᱟᱱᱮ ᱛᱤᱱ ᱜᱷᱟᱹᱲᱤᱡ ᱤᱧ ᱤᱥᱤᱱᱟ ᱩᱱ ᱜᱷᱟᱹᱲᱤᱡ ᱫᱚ ᱫᱩᱦᱟᱹ ᱫᱩᱦᱟᱹ ᱜᱮ, ᱟᱹᱲᱤᱥ ᱜᱮ ᱵᱩᱡᱷᱟᱹᱜ ᱠᱟᱱᱟ᱾ ᱱᱚᱣᱟ ᱠᱚᱨᱮ ᱫᱚᱢᱮ ᱢᱮᱫ ᱡᱚᱞᱟᱣ ᱡᱚᱞᱟᱣ ᱵᱩᱡᱷᱟᱹᱜ ᱠᱟᱱᱟ᱾ ᱛᱤᱱ ᱜᱷᱟᱹᱲᱤᱡ ᱤᱧ ᱤᱥᱤᱱ ᱫᱟ ᱩᱱ ᱜᱷᱟᱹᱲᱤᱡ ᱜᱮ ᱫᱩᱦᱟᱹ ᱫᱩᱦᱟᱹᱜ ᱠᱟᱱᱟ᱾ ᱢᱟᱱᱮ ᱱᱤᱭᱟᱹ ᱵᱚᱨᱥᱟ ᱨᱮ ᱛᱤᱱ ᱫᱤᱱᱤᱧ ᱤᱥᱤᱱ ᱟᱠᱟᱫᱟ, ᱯᱩᱨᱟᱹ ᱱᱚᱣᱟ ᱟᱥᱟᱲ ᱵᱚᱸᱜᱟ ᱵᱚᱞᱚ ᱛᱚᱨᱟ ᱠᱷᱚᱱ ᱜᱮᱛᱚᱭ ᱫᱟᱜ ᱮᱫᱟ, ᱛᱮᱦᱮᱧ ᱦᱩᱭᱱᱟ ᱟᱹᱰᱤ ᱫᱤᱱ ᱜᱮ᱾ ᱟᱨ ᱛᱤᱱᱟᱹᱜ ᱫᱤᱱᱤᱧ ᱞᱟᱹᱭᱟ, ᱪᱟᱵᱟ ᱪᱟᱵᱟ ᱜᱮ ᱡᱟᱹᱱᱤᱡ, ᱪᱟᱵᱟ ᱪᱟᱵᱟ ᱫᱚ ᱵᱟᱝ, ᱚᱱᱠᱟ 20 ᱜᱟᱱ ᱡᱟᱹᱱᱤᱡ ᱦᱩᱭᱩᱜ ᱠᱟᱱᱟ, ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱟᱹᱰᱤ ᱫᱤᱱ ᱜᱮ ᱟᱨᱠᱤ᱾ ᱟᱨ ᱤᱧ ᱢᱟᱱᱮ ᱮᱛᱚ ᱫᱩᱦᱟᱹᱜ ᱠᱟᱱᱟ, ᱮᱛᱚ ᱯᱚᱨᱤᱢᱟᱱ ᱛᱮ ᱟᱹᱲᱤᱥ ᱜᱮ ᱵᱩᱡᱷᱟᱹᱜ ᱠᱟᱱᱟ ᱛᱤᱱ ᱜᱷᱟᱹᱲᱤᱡ ᱤᱥᱤᱱ ᱩᱱ ᱜᱷᱟᱹᱲᱤᱡ ᱫᱚ᱾ ᱟᱨ ᱚᱸᱰᱮ ᱢᱮᱨᱚᱢ ᱜᱚᱲᱟ ᱠᱟᱹᱴᱤᱡ ᱤᱧ ᱡᱚᱜᱟ, ᱵᱟᱞᱮ ᱤᱫᱤᱭᱮᱫ ᱠᱚᱣᱟ ᱢᱮᱨᱚᱢ᱾ ᱫᱚᱢᱮ ᱫᱟᱜ ᱫᱟᱭ ᱥᱮ, ᱪᱤᱠᱟᱹᱛᱮᱢ ᱤᱫᱤ ᱠᱚᱣᱟ? ᱟᱨ ᱢᱮᱨᱚᱢ ᱫᱚ ᱢᱤᱫ ᱜᱷᱟᱹᱲᱤ ᱛᱮᱠᱚ, ᱢᱟᱱᱮ, ᱞᱚᱦᱚᱫ ᱞᱮᱱᱠᱷᱟᱱ ᱴᱷᱟᱱᱰᱟ ᱞᱟᱜᱟᱣ ᱟᱠᱚᱣᱟ᱾ ᱟᱨ ᱟᱞᱮᱨᱮᱱ ᱢᱮᱨᱚᱢ ᱛᱚ ᱫᱚᱢᱮ ᱴᱷᱟᱱᱰᱟ ᱞᱟᱜᱟᱣ ᱟᱠᱚᱣᱟ ᱢᱤᱫ ᱜᱷᱟᱹᱲᱤ ᱛᱮ᱾ ᱤᱱᱟᱹ ᱛᱮᱫᱚ ᱵᱟᱞᱮ ᱤᱫᱤᱭᱮᱫ ᱠᱚᱣᱟ, ᱯᱟᱞᱟ ᱠᱚᱜᱮᱞᱮ ᱟᱹᱜᱩ ᱟᱠᱚ ᱠᱟᱱᱟ᱾ ᱟᱨ ᱥᱳᱱᱟ ᱡᱟᱹᱯᱤᱫ ᱠᱟᱜ ᱜᱮ, ᱩᱱ ᱛᱮᱜᱮ ᱫᱟᱠᱟ ᱛᱟᱲᱟᱛᱟᱲᱤᱧ ᱤᱥᱤᱱ ᱦᱚᱫᱟ, ᱵᱟᱝᱠᱷᱟᱱ ᱫᱚ ᱮᱛᱚ ᱵᱚᱫᱢᱟᱥᱤ, ᱫᱚᱢᱮ ᱫᱟᱜ ᱮ ᱜᱷᱟᱱᱴᱟᱭᱮᱫᱟ᱾ ᱠᱟᱹᱢᱤᱧ ᱵᱟᱹᱲᱛᱤ ᱟᱠᱟᱫ ᱛᱤᱧᱟᱹ᱾ ᱢᱟᱱᱮ ᱮᱱᱟᱱ ᱨᱮ ᱢᱚᱱᱮ ᱠᱮᱫᱟ ᱫᱟᱠᱟ ᱥᱟᱶ ᱰᱟᱹᱞᱤᱧ ᱢᱮᱥᱟᱭᱟ, ᱟᱨᱤᱧ ᱦᱤᱲᱤᱧ ᱜᱚᱫ ᱠᱟᱫᱟ᱾ ᱢᱟᱱᱮ ᱟᱹᱴᱩ ᱯᱟᱹᱴᱩᱜ ᱠᱟᱹᱱᱟᱹᱧ ᱟᱨᱠᱤ, ᱫᱟᱜ ᱦᱤᱡᱩᱜ ᱠᱟᱱᱟ, ᱡᱟᱢᱟ ᱠᱚᱧ ᱦᱟᱹᱨ ᱫᱟ, ᱟᱨ ᱩᱱ ᱛᱮᱜᱮ ᱢᱟᱱᱮ ᱫᱟᱠᱟ ᱤᱥᱤᱱᱮᱱ ᱛᱤᱧᱟᱹ᱾ ᱫᱤᱭᱮ ᱚᱱᱟ ᱯᱚᱨᱮ ᱟᱫᱚᱧ ᱦᱤᱲᱤᱧ ᱜᱚᱫ ᱠᱟᱫᱟ, ᱠᱷᱟᱹᱯᱟᱹᱨᱤ ᱠᱚ ᱡᱷᱚᱛᱚᱧ ᱜᱷᱟᱥᱟᱣ ᱥᱟᱯᱷᱟ ᱞᱮᱫᱟ, ᱟᱨᱦᱚᱸ ᱰᱟᱹᱞᱤᱧ ᱪᱚᱸᱫᱟ ᱟᱠᱟᱫᱟ᱾ ᱢᱚᱱᱮ ᱠᱤᱫᱟᱹᱧ ᱡᱮ ᱫᱟᱠᱟ ᱥᱟᱶ ᱤᱧ ᱢᱮᱥᱟ ᱞᱮᱠᱷᱟᱱ ᱟᱨᱠᱤ ᱢᱤᱫ ᱥᱟᱶᱛᱮ ᱦᱩᱭᱩᱜ ᱛᱤᱧᱟᱹ, ᱟᱨ ᱵᱟᱵᱟᱭ ᱵᱩᱰᱤ ᱠᱟᱹᱴᱤᱡ ᱞᱟᱡ ᱠᱚ ᱦᱟᱹᱥᱩᱭᱮ ᱠᱟᱱᱟ, ᱤᱱᱟᱹ ᱦᱚᱛᱮᱡ ᱛᱮ ᱞᱟᱹᱭᱫᱟ ᱩᱛᱩ ᱵᱟᱹᱧ ᱡᱚᱢᱟ, ᱤᱧ ᱫᱚ ᱫᱟᱹᱞ ᱜᱮ ᱤᱥᱤᱱᱟᱹᱧ ᱯᱮ, ᱢᱟᱱᱮ ᱫᱟᱹᱞ ᱛᱮᱠᱮ ᱜᱮ, ᱢᱟᱱᱮ ᱯᱷᱚᱲᱟᱱ ᱦᱚᱸ ᱵᱟᱝ᱾ ᱤᱱᱟᱹ ᱦᱚᱛᱮᱡ ᱛᱮ ᱢᱟᱱᱮ ᱢᱚᱱᱮ ᱠᱤᱫᱟᱹᱧ ᱡᱮ ᱢᱤᱫ ᱤᱭᱟᱹ ᱨᱮ ᱦᱩᱭᱩᱜ ᱛᱤᱧᱟᱹ, ᱢᱤᱫ ᱤᱥᱤᱱ ᱨᱮ, ᱟᱨᱤᱧ ᱦᱤᱲᱤᱧ ᱜᱚᱫ ᱠᱟᱫᱟ ᱢᱤᱫ ᱤᱥᱤᱱ ᱨᱮ ᱚᱠᱟᱨᱮ ᱵᱟᱨ ᱤᱥᱤᱱ ᱦᱩᱭᱩᱜ ᱠᱟᱱ ᱛᱤᱧᱟᱹ᱾ ᱢᱟᱱᱮ ᱜᱷᱟᱥᱟᱣ ᱥᱟᱯᱷᱟ ᱞᱤᱫᱟᱹᱧ ᱠᱷᱟᱹᱯᱟᱹᱨᱤ ᱠᱚ, ᱟᱨ ᱚᱱᱟ ᱠᱚ ᱢᱟᱱᱮ ᱟᱨᱚ ᱪᱮᱫ ᱤᱧ ᱢᱮᱛᱟᱭᱟ, ᱟᱹᱲᱤᱥ ᱜᱮ ᱟᱫᱚᱧ ᱵᱩᱡᱷᱟᱹᱣ ᱠᱮᱫᱟ ᱦᱤᱲᱤᱧ ᱠᱟᱛᱮ᱾ ᱟᱨ ᱱᱚᱰᱮ ᱮᱛᱚ ᱫᱷᱩᱣᱟᱹ ᱠᱟᱱᱟ, ᱠᱚᱭᱚᱜ ᱵᱷᱟᱜᱮ ᱴᱷᱤᱠ ᱵᱟᱹᱧ ᱠᱚᱭᱚᱜ ᱫᱟᱲᱮᱭᱟᱜ ᱠᱟᱱᱟ᱾ ᱱᱚᱣᱟ ᱤᱥᱤᱱ ᱞᱮᱱᱠᱷᱟᱱ ᱛᱚᱵᱮᱱᱟ ᱫᱟᱠᱟᱧ ᱡᱚᱢᱟ᱾ ᱟᱨ ᱥᱳᱱᱟ ᱛᱤᱨᱮ ᱵᱮᱨᱮᱫ ᱠᱟᱱᱟᱭ, ᱥᱳᱱᱟ ᱛᱟᱞᱮ ᱢᱤᱫ ᱥᱟᱶᱛᱮ ᱫᱟᱠᱟ ᱞᱤᱧ ᱡᱚᱢᱟ᱾ ᱱᱤᱛᱚᱜ ᱫᱚ ᱛᱟᱨᱟᱥᱤᱧ ᱟᱠᱟᱱᱟ ᱟᱨ ᱠᱟᱹᱴᱤᱡ ᱮ ᱯᱷᱟᱸᱠ ᱠᱟᱫᱟ, ᱤᱱᱟᱹ ᱦᱚᱛᱮᱡ ᱛᱮ ᱥᱳᱱᱟ ᱛᱟᱞᱮ ᱱᱚᱛᱮ ᱞᱤᱧ ᱦᱮᱡ ᱟᱠᱟᱱᱟ, ᱠᱷᱮᱞ ᱠᱟᱱᱟ ᱠᱤᱱ᱾ ᱟᱨ ᱮᱛᱚ ᱠᱤᱱ ᱠᱷᱮᱞ ᱠᱟᱱᱟ, ᱦᱟᱱᱛᱮ ᱦᱮᱡ ᱠᱟᱱᱟ, ᱱᱟᱛᱮ ᱦᱮᱡ ᱠᱟᱱᱟᱭ, ᱫᱤᱥᱟᱹ ᱫᱚ ᱵᱟᱭ ᱫᱤᱥᱟᱹᱭ ᱠᱟᱱᱟ᱾ ᱟᱨ ᱚᱸᱰᱮ ᱢᱤᱫᱴᱮᱱ ᱯᱤᱭᱟᱹᱨᱤ ᱡᱚᱢ ᱫᱟᱭ᱾ ᱟᱨ ᱢᱟᱱᱮ ᱯᱷᱟᱸᱠᱟ ᱟᱠᱟᱫᱟᱭ ᱥᱳᱱᱟ, ᱟᱹᱰᱤ ᱜᱷᱟᱹᱲᱤᱡ ᱵᱟᱭ ᱛᱟᱦᱮᱱ ᱠᱟᱱᱟ ᱢᱤᱫ ᱡᱟᱭᱜᱟ ᱨᱮ, ᱦᱟᱱᱛᱮ ᱱᱟᱛᱮ ᱫᱟᱹᱲ ᱫᱟᱭ᱾ ᱤᱱᱟᱹ ᱦᱚᱛᱮᱡ ᱛᱮ ᱱᱚᱛᱮ ᱞᱮ ᱛᱟᱲᱟᱢ ᱟᱹᱜᱩ ᱠᱟᱫᱟ ᱢᱟᱴᱷ ᱥᱮᱫ᱾ ᱢᱟᱱᱮ ᱧᱮᱞ ᱯᱮ ᱪᱮᱫ ᱞᱮᱠᱟ ᱫᱟᱜ᱾ ᱟᱨ ᱟᱞᱮ ᱥᱮᱫ ᱫᱚ ᱠᱤᱪᱷᱩ ᱠᱤᱪᱷᱩ ᱦᱚᱲ ᱫᱚᱠᱚ ᱨᱚᱦᱚᱭᱮᱫ ᱜᱮᱭᱟ᱾ ᱢᱟᱱᱮ ᱫᱚᱢᱮ ᱫᱟᱜ ᱟᱠᱟᱫᱟᱭ, ᱫᱚᱢᱮ᱾ ᱜᱚᱴᱟ ᱮᱠᱫᱚᱢ ᱪᱮᱦᱮᱞ ᱪᱮᱯᱮᱞ ᱟᱠᱟᱱᱟ᱾ ᱛᱚᱞᱟ ᱠᱚ ᱦᱟᱨᱟ ᱞᱮᱱᱠᱷᱟᱱ ᱟᱞᱮ ᱦᱚᱸᱞᱮ ᱨᱚᱦᱚᱭ ᱠᱮᱭᱟ, ᱠᱤᱱᱛᱩ ᱛᱚᱞᱟ ᱵᱟᱝ ᱦᱟᱨᱟ ᱦᱚᱛᱮᱡ ᱛᱮ ᱟᱞᱮ ᱫᱚ ᱵᱟᱞᱮ ᱨᱚᱦᱚᱭᱮᱫᱟ᱾ ᱟᱨ ᱪᱮᱫ ᱞᱮᱠᱟ ᱧᱮᱞ ᱯᱮ, ᱮᱠᱫᱚᱢ ᱜᱚᱴᱟ ᱫᱟᱜ ᱪᱟᱵᱟᱣ ᱟᱠᱟᱱᱟ ᱜᱚᱴᱟ᱾ ᱚᱱᱟ ᱠᱚᱨᱮ ᱛᱚᱞᱟ ᱠᱚᱠᱚ ᱜᱤᱰᱤ ᱠᱟᱫᱟ, ᱱᱚᱣᱟ ᱠᱚᱦᱚᱸ ᱟᱹᱣᱨᱤᱭᱟ ᱛᱟᱠᱚᱣᱟ, ᱠᱟᱹᱴᱤᱡ ᱠᱟᱹᱴᱤᱡ ᱜᱮᱛᱟ ᱠᱚᱣᱟ᱾ ᱟᱨ ᱱᱚᱜᱼᱚᱭ ᱱᱤᱛᱚᱜ ᱫᱚᱞᱮ ᱨᱩᱣᱟᱹᱲ ᱠᱟᱱᱟ, ᱚᱲᱟᱜ ᱞᱮ ᱪᱟᱞᱟᱜ ᱞᱟᱹᱜᱤᱫ᱾ ᱫᱤᱭᱮ ᱚᱱᱟ ᱠᱚ ᱞᱟᱴᱟ ᱨᱮ ᱧᱮᱞ ᱯᱮ, ᱢᱤᱫᱴᱮᱱ ᱟᱲᱟᱜ ᱢᱮᱱᱟᱜᱼᱟ, ᱚᱱᱟ ᱟᱲᱟᱜ ᱜᱮ ᱠᱟᱹᱴᱤᱡ ᱤᱧ ᱥᱤᱫ ᱞᱟᱹᱜᱤᱫ᱾ ᱵᱮᱥᱤ ᱫᱚ ᱵᱟᱝ, ᱠᱚᱢ ᱧᱚᱜ ᱜᱮ᱾ ᱫᱤᱭᱮ ᱵᱟᱵᱟ, ᱟᱡ ᱵᱟᱵᱟ ᱦᱚᱸ ᱱᱚᱛᱮ ᱦᱮᱡ ᱟᱠᱟᱱᱟ ᱴᱨᱟᱠᱴᱟᱨ ᱧᱮᱞ᱾ ᱠᱷᱮᱛ ᱠᱚᱞᱮ ᱥᱤ ᱠᱟᱜ ᱠᱟᱱᱟ, ᱢᱟᱱᱮ ᱥᱤ ᱦᱚᱪᱚᱭ ᱞᱟᱹᱜᱤᱫ ᱞᱮ ᱟᱞᱮ ᱦᱚᱸ᱾ ᱧᱮᱧᱮᱞ ᱞᱮ ᱦᱮᱡ ᱟᱠᱟᱱᱟ ᱚᱠᱟ ᱥᱮᱫ ᱪᱟᱞᱟᱜ ᱠᱟᱱᱟ᱾ ᱟᱡ ᱫᱚ ᱵᱟᱭ ᱵᱟᱲᱟᱭᱟ ᱡᱮ ᱟᱞᱮ ᱦᱚᱸᱞᱮ ᱦᱮᱡ ᱟᱠᱟᱱᱟ ᱢᱮᱱᱛᱮ᱾ ᱫᱤᱭᱮ ᱟᱫᱚ ᱟᱞᱮ ᱫᱚᱞᱮ ᱞᱟᱦᱟᱭᱮᱱᱟ, ᱟᱡ ᱫᱚ ᱛᱟᱦᱮᱸᱭᱮᱱᱟ, ᱠᱚᱭᱚᱜ ᱵᱟᱲᱟᱭᱮᱫᱟᱭ᱾ ᱟᱨ ᱠᱚᱨᱱᱚ ᱛᱟᱹᱠᱤᱱ ᱠᱤᱱ ᱛᱟᱲᱟᱢ ᱟᱠᱟᱫᱟ, ᱧᱮᱞ ᱠᱤᱱ ᱯᱮ ᱪᱮᱫ ᱞᱮᱠᱟ᱾ ᱟᱨ ᱜᱚᱴᱟ ᱠᱩᱞᱦᱤ ᱫᱟᱜ, ᱢᱟᱱᱮ ᱚᱱᱟ ᱡᱩᱛᱟᱹ ᱦᱚᱨᱚᱜ ᱠᱟᱛᱮ ᱫᱚ ᱥᱮ ᱩᱱᱟᱹᱜ ᱫᱟᱜ ᱫᱚ ᱵᱟᱝ ᱞᱟᱜᱟᱜᱼᱟ, ᱠᱟᱹᱴᱤᱡ ᱩᱥᱩᱞ ᱧᱚᱜ ᱜᱮᱭᱟ ᱚᱱᱟ ᱡᱩᱛᱟᱹ ᱫᱚ, ᱢᱟᱱᱮ ᱪᱚᱯᱯᱚᱞ ᱠᱷᱚᱱᱟᱜ ᱫᱚ᱾ ᱟᱨ ᱟᱹᱰᱤ ᱪᱮᱦᱨᱟ ᱟᱨᱠᱤ, ᱢᱟᱱᱮ ᱵᱷᱟᱜᱮ ᱴᱷᱤᱠ ᱛᱟᱨᱟᱥᱤᱧ ᱵᱮᱲᱟ ᱫᱚ ᱵᱩᱡᱷᱟᱹᱜᱼᱟ ᱫᱟᱬᱟ ᱵᱟᱲᱟ ᱟᱹᱰᱤ ᱪᱮᱦᱨᱟ᱾ ᱱᱚᱜᱼᱚᱭ ᱱᱤᱛᱚᱜ ᱫᱚ ᱟᱫᱚ ᱚᱲᱟᱜ ᱞᱮ ᱪᱟᱞᱟᱜ ᱠᱟᱱᱟ᱾ ᱟᱨ ᱧᱤᱫᱟᱹᱭᱮᱱᱟ, ᱱᱤᱛᱚᱜ ᱫᱚ ᱧᱤᱫᱟᱹ ᱨᱮᱱᱟᱜ ᱡᱚᱢᱟᱜ ᱠᱚ ᱡᱚᱢ ᱦᱩᱭᱩᱜ ᱠᱟᱱᱟ᱾ ᱟᱨ ᱪᱮᱫ ᱞᱮᱠᱟ ᱪᱚ ᱫᱟᱠᱟᱧ ᱤᱥᱤᱱ ᱠᱮᱫᱟ, ᱵᱟᱹᱧ ᱵᱩᱡᱽ ᱫᱟᱲᱮᱭᱟᱫᱟ᱾ ᱢᱚᱱᱮ ᱠᱤᱫᱟᱹᱧ ᱡᱮ ᱫᱟᱠᱟ ᱠᱟᱹᱴᱤᱡ ᱵᱟᱹᱲᱛᱤᱜᱼᱟ, ᱟᱨ ᱵᱟᱝ ᱵᱟᱹᱲᱛᱤ ᱞᱮᱱᱟ, ᱤᱱᱟᱹ ᱛᱮᱫᱚ ᱠᱷᱟᱹᱡᱟᱹᱲᱤ ᱡᱚᱢ ᱦᱩᱭᱩᱜ ᱠᱟᱱᱟ᱾ ᱤᱧ ᱫᱚ ᱩᱛᱩ ᱟᱛᱮ ᱤᱧ ᱡᱚᱢ ᱮᱫᱟ, ᱟᱡ ᱵᱟᱵᱟ ᱫᱚ ᱛᱚᱣᱟ ᱟᱛᱮ ᱮ ᱡᱚᱢ ᱮᱫᱟ ᱱᱚᱜᱼᱚᱭ᱾